ᱡᱚᱦᱟᱨ ᱥᱟᱱᱟᱢ ᱠᱚ᱾ ᱛᱮᱦᱮᱧ ᱦᱚᱸ ᱟᱯᱮ ᱥᱟᱢᱟᱝ ᱨᱮ ᱢᱤᱫᱴᱟᱝ ᱵᱷᱤᱰᱤᱭᱳ ᱟᱹᱜᱩ ᱠᱟᱛᱮᱧ ᱥᱮᱴᱮᱨ ᱟᱠᱟᱱᱟ᱾ ᱵᱷᱤᱰᱤᱭᱳ ᱫᱚ ᱱᱚᱣᱟ ᱠᱚ ᱵᱟᱵᱚᱛ ᱨᱮ ᱡᱮ ᱟᱵᱚ ᱵᱚᱱ ᱛᱤᱱ ᱠᱷᱚᱱ ᱢᱳᱵᱟᱭᱤᱞ ᱵᱚᱱ ᱧᱮᱞ ᱟᱠᱟᱫ, ᱩᱱ ᱠᱷᱚᱱ ᱵᱚᱱ ᱨᱚᱲᱟ 2G, 3G, 4G᱾ ᱟᱫᱚ ᱱᱚᱣᱟ ᱠᱚᱫᱚ ᱪᱮᱫ ᱠᱟᱱᱟ, ᱚᱱᱟ ᱵᱟᱵᱚᱛ ᱨᱮ ᱢᱤᱫ ᱵᱟᱨ ᱠᱟᱛᱷᱟᱧ ᱞᱟᱹᱭ ᱟᱵᱚᱱᱟ᱾ ᱟᱨ ᱤᱧ ᱟᱥᱚᱜᱼᱟ ᱡᱮ ᱱᱚᱣᱟ ᱵᱷᱤᱰᱤᱭᱳ ᱟᱯᱮ ᱯᱮ ᱠᱩᱥᱤᱭᱟᱜᱼᱟ᱾ ᱟᱫᱚ ᱛᱚᱵᱮ ᱫᱮᱞᱟ ᱵᱷᱤᱰᱤᱭᱳ ᱵᱚᱱ ᱥᱴᱟᱨᱴ ᱞᱮᱜᱮ᱾ ᱮᱦᱚᱵᱟᱵᱚᱱ ᱪᱮᱫ ᱢᱳᱵᱟᱭᱤᱞ ᱫᱚ 2G ᱠᱷᱚᱡ ᱜᱮ ᱥᱴᱟᱨᱴ ᱠᱟᱱᱟ, ᱪᱮᱫ ᱢᱳᱵᱟᱭᱤᱞ ᱱᱮᱴᱣᱟᱨᱠ ᱫᱚ ᱮᱠᱮᱱ 2G ᱜᱮ ᱛᱟᱦᱮᱸ ᱠᱟᱱᱟ, ᱚᱱᱠᱟ ᱫᱚ ᱵᱟᱝ ᱠᱟᱱᱟ᱾ ᱯᱟᱹᱦᱤᱞ 1G mobile ᱦᱮᱡ ᱮᱱᱟ, ᱚᱱᱟ ᱫᱚ ᱟᱵᱚ ᱛᱟᱞᱟᱨᱮ ᱵᱟᱝ ᱪᱟᱞᱟᱣ ᱞᱮᱱᱟ, ᱥᱮ ᱚᱱᱟ ᱫᱚ ᱯᱨᱟᱭᱵᱷᱮᱴ ᱨᱩᱯ ᱨᱮ ᱛᱤᱱᱟᱹᱜ ᱪᱟᱞᱟᱣ ᱮᱱᱟ, ᱪᱟᱞᱟᱣ ᱮᱱᱟ᱾ ᱛᱚ 1G ᱨᱮᱭᱟᱜ ᱯᱷᱩᱞ ᱯᱷᱚᱨᱢ ᱫᱚ ᱠᱟᱱᱟ ᱯᱷᱟᱨᱥᱴ ᱡᱮᱱᱟᱨᱮᱥᱚᱱ᱾ ᱱᱚᱣᱟ ᱫᱚ 1981 ᱨᱮ ᱦᱮᱡ ᱮᱱᱟ, ᱟᱨ ᱱᱚᱣᱟ ᱫᱚ ᱯᱨᱟᱭᱵᱷᱮᱴ ᱨᱩᱯ ᱨᱮᱜᱮ ᱠᱷᱟᱥ ᱠᱷᱟᱥ ᱦᱚᱲ ᱠᱚ ᱪᱟᱞᱟᱣ ᱠᱮᱫᱟ ᱟᱠᱚᱣᱟᱜ ᱫᱮᱥ ᱵᱷᱤᱛᱨᱤ ᱨᱮ᱾ ᱤᱱᱟᱹ ᱠᱟᱛᱮ ᱱᱚᱣᱟ ᱫᱚ ᱪᱟᱵᱟᱭᱮᱱᱟ, ᱥᱟᱠᱥᱮᱥ ᱵᱟᱝ ᱦᱩᱭ ᱞᱮᱱᱟ᱾ ᱤᱱᱟᱹ ᱠᱟᱛᱮ ᱥᱮᱠᱮᱱᱰ ᱡᱮᱱᱟᱨᱮᱥᱚᱱ, ᱭᱟᱱᱤ 2G mobile, ᱭᱟᱱᱤ ᱵᱚᱴᱚᱢ ᱣᱟᱞᱟ ᱚᱠᱟ ᱢᱳᱵᱟᱭᱤᱞ ᱧᱟᱢᱚᱜ ᱠᱟᱱ ᱛᱟᱦᱮᱱᱟ, ᱚᱱᱟ ᱫᱚ 2G mobile ᱠᱟᱱᱟ᱾ 2G mobile ᱫᱚ, 2G ᱨᱮᱭᱟᱜ ᱯᱷᱩᱞ ᱯᱷᱚᱨᱢ ᱫᱚ ᱦᱩᱭᱩᱜ ᱠᱟᱱᱟ ᱥᱮᱠᱮᱱᱰ ᱡᱮᱱᱟᱨᱮᱥᱚᱱ, ᱭᱟᱱᱤ ᱥᱮᱠᱮᱱᱰ ᱡᱮᱱᱟᱨᱮᱥᱚᱱ ᱨᱮᱭᱟᱜ ᱢᱳᱵᱟᱭᱤᱞ ᱠᱷᱩᱵ ᱪᱟᱞᱟᱣ ᱮᱱᱟ᱾ ᱚᱱᱟ ᱨᱮᱭᱟᱜ ᱱᱮᱴᱣᱟᱨᱠ ᱟᱹᱰᱤ ᱵᱟᱲᱦᱤᱭᱟᱹ ᱵᱚᱱ ᱧᱟᱢ ᱠᱮᱫᱟ, ᱥᱮ ᱟᱭᱢᱟ ᱟᱭᱢᱟ ᱱᱮᱴᱣᱟᱨᱠ ᱚᱱᱠᱟᱱᱟᱜ ᱦᱮᱡ ᱮᱱᱟ ᱟᱵᱚ ᱛᱟᱞᱟᱨᱮ, 2G ᱮᱠᱫᱚᱢ ᱢᱚᱡᱽ ᱪᱟᱞᱟᱣ ᱮᱱᱟ, ᱟᱭᱢᱟ ᱦᱚᱲ ᱵᱚᱱ ᱠᱩᱥᱤᱭᱟᱫᱟ᱾ 2G ᱪᱟᱞᱟᱣ ᱪᱟᱞᱟᱣ ᱠᱟᱛᱮ ᱥᱟᱭᱮᱱᱴᱤᱥᱴ ᱠᱚᱠᱚ ᱦᱩᱫᱤᱥ ᱠᱮᱫᱟ ᱡᱮ ᱱᱚᱣᱟ ᱨᱮᱭᱟᱜ ᱱᱮᱴᱣᱟᱨᱠ ᱚᱠᱟ ᱠᱣᱟᱞᱤᱴᱤ ᱠᱟᱱᱟ, ᱚᱱᱟ ᱫᱚ ᱟᱹᱰᱤ ᱠᱚᱢ ᱜᱮᱭᱟ᱾ ᱟᱨ 2G ᱫᱚ ᱮᱠᱮᱱ ᱚᱱᱠᱟᱱᱟᱜ ᱱᱮᱴᱣᱟᱨᱠ ᱛᱟᱦᱮᱸ ᱠᱟᱱᱟ, ᱚᱱᱟ ᱨᱮᱫᱚ ᱞᱚ ᱥᱯᱤᱰ ᱨᱮᱭᱟᱜ, ᱞᱚ ᱥᱯᱤᱰ ᱤᱱᱴᱟᱨᱱᱮᱴ ᱛᱟᱦᱮᱸ ᱠᱟᱱᱟ, ᱟᱨ ᱚᱱᱟ ᱨᱮᱫᱚ ᱮᱠᱮᱱ ᱵᱷᱚᱭᱮᱥ ᱠᱚᱞ ᱜᱮ ᱥᱟᱯᱳᱨᱴ ᱮᱫ ᱛᱟᱦᱮᱱᱟ, ᱭᱟᱱᱤ ᱵᱷᱤᱰᱤᱭᱳ ᱠᱚᱞ ᱠᱚᱫᱚ ᱵᱟᱝ ᱦᱩᱭᱩᱜ ᱠᱟᱱ ᱛᱟᱦᱮᱱᱟ᱾ ᱛᱚᱵᱮ ᱚᱱᱟᱨᱮ ᱛᱷᱚᱲᱟ ᱜᱟᱱ ᱵᱮᱱᱟᱣ ᱟᱨᱚ ᱠᱟᱛᱮ ᱥᱟᱭᱮᱱᱴᱤᱥᱴ ᱠᱚ ᱟᱹᱜᱩ ᱠᱮᱫᱟ ᱟᱵᱚ ᱞᱟᱹᱜᱤᱫ 3G mobile 2009 ᱨᱮ, ᱭᱟᱱᱤ 3G network ᱦᱮᱡ ᱮᱱᱟ᱾ ᱚᱱᱟᱨᱮ 3G network ᱦᱮᱡ ᱮᱱ ᱠᱷᱟᱡ ᱛᱚᱵᱮ ᱢᱳᱵᱟᱭᱤᱞ ᱨᱮᱭᱟᱜ ᱠᱣᱟᱞᱤᱴᱤ ᱵᱚᱫᱚᱞ ᱮᱱᱟ, ᱢᱳᱵᱟᱭᱤᱞ ᱨᱮᱭᱟᱜ ᱡᱮᱱᱟᱨᱮᱥᱚᱱ ᱦᱚᱸ ᱵᱚᱫᱚᱞ ᱪᱟᱞᱟᱣ ᱮᱱᱟ, ᱭᱟᱱᱤ 3G mobile ᱦᱚᱸ ᱦᱮᱡ ᱮᱱᱟ᱾ ᱚᱱᱟᱨᱮ ᱢᱤᱫᱴᱟᱝ ᱦᱮᱡ ᱮᱱᱟ ᱢᱳᱵᱟᱭᱤᱞ ᱥᱟᱶᱛᱮ ᱥᱮᱞᱯᱷᱤ ᱢᱳᱵᱟᱭᱤᱞ, ᱭᱟᱱᱤ ᱯᱷᱨᱚᱱᱴ ᱠᱮᱢᱮᱨᱟ ᱢᱳᱵᱟᱭᱤᱞ᱾ ᱚᱱᱟ ᱫᱚ ᱚᱱᱟ ᱤᱭᱟᱹᱛᱮ ᱦᱮᱡ ᱮᱱᱟ ᱡᱮ ᱚᱱᱟᱨᱮ ᱵᱷᱤᱰᱤᱭᱳ ᱠᱚᱞ ᱦᱚᱸᱭ ᱥᱟᱯᱳᱨᱴ ᱮᱫ ᱛᱟᱦᱮᱱᱟ, ᱟᱨ ᱚᱱᱟ ᱨᱮᱭᱟᱜ ᱰᱮᱴᱟ ᱦᱚᱸ ᱥᱯᱤᱰ ᱛᱟᱦᱮᱸ ᱠᱟᱱᱟ, ᱭᱟᱱᱤ ᱛᱷᱚᱲᱟ ᱜᱟᱱ ᱥᱯᱤᱰ ᱤᱱᱴᱟᱨᱱᱮᱴ 2G ᱠᱷᱚᱡ 3G ᱫᱚ ᱥᱯᱤᱰ ᱢᱟᱪᱷᱟ ᱤᱱᱴᱟᱨᱱᱮᱴ ᱥᱟᱨᱵᱷᱤᱥ ᱛᱟᱦᱮᱸ ᱠᱟᱱᱟ᱾ ᱤᱱᱟᱹ ᱠᱟᱛᱮ ᱠᱚ ᱧᱮᱞ ᱠᱮᱫᱟ ᱥᱟᱭᱮᱱᱴᱤᱥᱴ ᱠᱚ ᱡᱮ 3G ᱦᱚᱸ ᱩᱱᱟᱹᱜ ᱥᱯᱤᱰ ᱵᱟᱝ ᱪᱟᱞᱟᱜ ᱠᱟᱱᱟ, ᱥᱮ ᱚᱱᱟ ᱟᱹᱰᱤ ᱡᱟᱫᱟ ᱵᱮᱥᱛ ᱛᱟᱦᱮᱱ ᱠᱟᱱᱟ᱾ ᱚᱱᱟ ᱛᱟᱭᱱᱚᱢ ᱨᱮ ᱱᱤᱛ ᱵᱚᱱ ᱧᱮᱞᱟ, ᱟᱹᱜᱩ ᱠᱮᱫᱟ ᱠᱚ 4G internet service ᱭᱟ 4G network service. ᱛᱚ 4G ᱨᱮᱭᱟᱜ ᱯᱷᱩᱞ ᱯᱷᱚᱨᱢ ᱫᱚ ᱦᱩᱭᱩᱜ ᱠᱟᱱᱟ ᱯᱷᱳᱨᱛᱷ ᱡᱮᱱᱟᱨᱮᱥᱚᱱ, ᱭᱟᱱᱤ ᱱᱚᱣᱟ ᱫᱚ ᱯᱩᱱ ᱫᱷᱟᱣᱟᱜ ᱡᱮᱱᱟᱨᱮᱥᱚᱱ ᱠᱟᱱᱟ᱾ ᱯᱩᱱ ᱫᱷᱟᱣ ᱠᱚ ᱵᱮᱱᱟᱣ ᱠᱮᱫᱟ, ᱱᱤᱭᱟᱹ ᱞᱟᱜᱟ ᱡᱮᱱᱟᱨᱮᱥᱚᱱ ᱠᱚ ᱰᱮᱵᱷᱞᱚᱯ ᱠᱮᱫᱟ ᱱᱮᱴᱣᱟᱨᱠ ᱪᱷᱮᱛᱨᱚ ᱨᱮ᱾ ᱟᱫᱚ ᱵᱚᱱ ᱧᱮᱞᱟ ᱱᱚᱣᱟ ᱨᱮ ᱪᱮᱫ ᱪᱮᱫ ᱠᱚ ᱢᱮᱱᱟᱜᱼᱟ᱾ ᱟᱭᱢᱟ ᱦᱚᱲ ᱱᱚᱣᱟ ᱨᱮᱭᱟᱜ ᱞᱟᱹᱭ ᱨᱮᱭᱟᱜ ᱫᱚᱨᱠᱟᱨ ᱦᱚᱸ ᱵᱟᱹᱱᱩᱜᱼᱟ, ᱥᱮ ᱱᱚᱣᱟ ᱞᱟᱹᱭ ᱦᱚᱸ ᱟᱨ ᱪᱮᱫ ᱮᱢ ᱞᱟᱹᱭᱟ, ᱡᱚᱛᱚ ᱦᱚᱲ ᱵᱚᱱ ᱧᱮᱞᱮᱫ ᱜᱮᱭᱟ 4G ᱨᱮᱭᱟᱜ ᱪᱮᱫ ᱠᱣᱟᱞᱤᱴᱤ ᱠᱟᱱᱟ᱾ 4G ᱭᱟᱱᱤ ᱦᱟᱭ ᱥᱯᱤᱰ ᱤᱱᱴᱟᱨᱱᱮᱴ ᱥᱟᱨᱵᱷᱤᱥ ᱢᱮᱱᱟᱜᱼᱟ, HD voice call ᱟᱨ HD video ᱠᱚᱞ, ᱟᱭᱢᱟ ᱞᱮᱠᱟᱱᱟᱜ ᱥᱟᱨᱵᱷᱤᱥ ᱱᱚᱣᱟ ᱨᱮ ᱢᱮᱱᱟᱜᱼᱟ᱾ ᱭᱟᱱᱤ ᱡᱚᱛᱚ ᱠᱷᱚᱡ ᱡᱟᱫᱟ ᱫᱚ ᱟᱵᱚ ᱫᱚᱵᱚᱱ ᱫᱷᱮᱭᱟᱱ ᱮᱫᱟ ᱪᱮᱫ, ᱵᱚᱞᱮ ᱱᱚᱣᱟ ᱨᱮᱫᱚ ᱰᱮᱴᱟ ᱨᱮᱭᱟᱜ ᱥᱯᱤᱰ ᱟᱹᱰᱤ ᱡᱟᱫᱟ ᱠᱟᱱᱟ, ᱢᱮᱱᱠᱷᱟᱱ ᱥᱟᱭᱮᱱᱴᱤᱥᱴᱟᱜ ᱚᱱᱟ ᱨᱤᱡᱚᱱ ᱫᱚ ᱵᱟᱝ ᱛᱟᱦᱮᱸ ᱠᱟᱱᱟ᱾ ᱩᱱᱠᱩᱣᱟᱜ ᱫᱚ ᱡᱚᱛᱚ ᱞᱮᱠᱟᱛᱮ ᱚᱱᱟ ᱫᱚ ᱥᱚᱢᱯᱟᱱ ᱠᱚ ᱵᱮᱱᱟᱣ ᱠᱮᱫᱟ, ᱡᱮᱭᱥᱮ ᱮᱠᱮᱱ ᱰᱮᱴᱟ ᱥᱯᱤᱰ ᱠᱟᱛᱮ ᱥᱮ ᱤᱱᱴᱟᱨᱱᱮᱴ ᱥᱯᱤᱰ ᱠᱟᱛᱮ ᱫᱚ ᱵᱟᱝ, ᱚᱱᱟ ᱨᱮᱭᱟᱜ ᱢᱩᱞ ᱢᱚᱠᱥᱚᱫ ᱫᱚ ᱱᱚᱣᱟ ᱛᱟᱦᱮᱸᱱᱟ ᱡᱮ ᱚᱱᱟ ᱨᱮᱭᱟᱜ ᱵᱷᱚᱭᱮᱥ ᱠᱚᱞ ᱦᱚᱸ HD ᱠᱟᱱᱟ ᱟᱨ ᱚᱱᱟ ᱨᱮᱭᱟᱜ ᱵᱷᱤᱰᱤᱭᱳ ᱠᱚᱞ ᱦᱚᱸ HD ᱠᱟᱱᱟ᱾ ᱛᱚ 4G ᱨᱮ ᱵᱟᱨ ᱞᱮᱠᱟᱱᱟᱜ ᱵᱚᱱ ᱧᱮᱞᱟ᱾ 4G mobile ᱫᱚ ᱵᱟᱨ ᱞᱮᱠᱟᱱᱟᱜ ᱛᱟᱦᱮᱱᱟ, ᱢᱤᱫᱴᱮᱡ ᱛᱟᱦᱮᱱ ᱠᱟᱱᱟ LTE ᱟᱨ ᱢᱤᱫᱴᱟᱝ ᱛᱟᱦᱮᱱ ᱠᱟᱱᱟ VoLTE, ᱭᱟᱱᱤ VoLTE, ᱵᱟᱨ ᱞᱮᱠᱟᱱᱟᱜ ᱛᱟᱦᱮᱱ ᱠᱟᱱᱟ᱾ ᱟᱫᱚ ᱱᱚᱣᱟ ᱠᱚ ᱵᱟᱵᱚᱛ ᱨᱮᱫᱚ ᱛᱟᱭᱱᱚᱢ ᱛᱮᱵᱚᱱ ᱜᱟᱞᱢᱟᱨᱟᱣᱟ᱾ ᱚᱱᱟ ᱞᱟᱹᱜᱤᱫ ᱡᱩᱫᱤ ᱟᱯᱮ ᱱᱚᱣᱟ ᱵᱷᱤᱰᱤᱭᱳ ᱯᱮ ᱠᱩᱥᱤᱭᱟᱜ ᱠᱷᱟᱡ, ᱛᱚ ᱚᱱᱟ ᱞᱟᱹᱜᱤᱫ ᱵᱷᱤᱰᱤᱭᱳᱧ ᱟᱹᱜᱩᱭᱟ᱾ ᱛᱚ ᱚᱱᱟ ᱞᱟᱹᱜᱤᱫ ᱫᱚ ᱟᱯᱮ ᱵᱷᱤᱰᱤᱭᱳ ᱡᱟᱫᱟ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱟᱯᱮᱭᱟᱜ ᱠᱚᱢᱮᱱᱴ ᱡᱩᱫᱤ ᱤᱧ ᱴᱷᱮᱱ ᱦᱮᱡ ᱞᱮᱱ ᱠᱷᱟᱡ ᱡᱮ LTE ᱟᱨ VoLTE ᱵᱟᱵᱚᱛ ᱨᱮᱦᱚᱸ ᱡᱟᱦᱟᱱᱟᱜ ᱞᱟᱹᱭ ᱢᱮ, ᱛᱚᱵᱮ ᱤᱧ ᱚᱱᱟ ᱞᱟᱹᱜᱤᱫ ᱦᱚᱸ ᱵᱷᱤᱰᱤᱭᱳᱧ ᱥᱟᱯᱲᱟᱣ ᱛᱟᱵᱚᱱᱟ᱾ ᱟᱨ ᱛᱷᱚᱲᱟ ᱫᱤᱱ ᱵᱟᱫ ᱠᱷᱟᱡ ᱜᱮ ᱚᱱᱟ ᱵᱟᱠᱷᱨᱟ ᱦᱚᱸ ᱵᱷᱤᱰᱤᱭᱳᱧ ᱟᱹᱜᱩᱭᱟ ᱟᱨ ᱚᱱᱟᱨᱮ ᱢᱚᱡᱽ ᱛᱮᱧ ᱵᱩᱡᱷᱟᱹᱣ ᱵᱚᱱᱟ ᱡᱮ LTE ᱪᱮᱫ ᱠᱟᱱᱟ ᱟᱨ VoLTE ᱪᱮᱫ ᱠᱟᱱᱟ᱾ ᱱᱚᱣᱟ ᱫᱚ 4G ᱠᱟᱱ ᱜᱮᱭᱟ, ᱢᱮᱱᱠᱷᱟᱱ LTE ᱟᱨ VoLTE ᱵᱟᱨᱭᱟ ᱞᱮᱠᱟᱱᱟᱜ 4G mobile ᱧᱟᱢᱚᱜ ᱠᱟᱱᱟ᱾ ᱱᱚᱣᱟ ᱵᱟᱵᱚᱛ ᱦᱚᱸ ᱵᱷᱤᱰᱤᱭᱳᱧ ᱵᱮᱱᱟᱣᱟ᱾ ᱛᱚ ᱱᱚᱣᱟ ᱞᱟᱹᱜᱤᱫ ᱫᱚ ᱟᱯᱮ ᱠᱚᱢᱮᱱᱴ ᱛᱟᱵᱚᱱ ᱯᱮ ᱤᱧ ᱴᱷᱮᱡ, ᱤᱧ ᱠᱩᱨᱩᱢᱩᱴᱩᱭᱟ ᱡᱮ ᱟᱯᱮ ᱚᱱᱟ ᱨᱮᱭᱟᱜ ᱡᱚᱵᱟᱵ ᱤᱧ ᱮᱢᱟᱣᱟᱯᱮᱭᱟ᱾ ᱛᱚᱵᱮ ᱛᱮᱦᱮᱧ ᱫᱚ ᱵᱷᱤᱰᱤᱭᱳ ᱱᱤᱱᱟᱹᱜ ᱜᱮ, ᱡᱚᱦᱟᱨ᱾ ᱟᱨ ᱵᱚᱱ ᱧᱟᱯᱟᱢᱟ ᱥᱮᱠᱮᱱᱰ ᱵᱷᱤᱰᱤᱭᱳ ᱨᱮ᱾ ᱩᱱ ᱦᱟᱹᱵᱤᱡ ᱨᱟᱹᱥᱠᱟᱹ ᱛᱟᱦᱮᱱ ᱛᱟᱵᱚᱱ ᱯᱮ, ᱠᱩᱥᱤ ᱛᱟᱦᱮᱱ ᱛᱟᱵᱚᱱ᱾